ᱜᱚᱰᱟ ᱡᱚᱦᱟᱨ ᱜᱮ ᱥᱟᱱᱟᱢ ᱠᱚ᱾ ᱛᱮᱦᱮᱧ ᱫᱚ ᱦᱩᱭᱩᱜ ᱠᱟᱱᱟ 16 ᱱᱚᱵᱷᱮᱢᱵᱚᱨ ᱟᱨ ᱛᱮᱦᱮᱧ ᱫᱚ ᱱᱮᱥᱱᱟᱞ ᱯᱨᱮᱥ ᱰᱮ᱾ ᱟᱨ ᱫᱤᱫᱤ ᱛᱟᱹᱞᱤᱧ ᱞᱤᱧ ᱪᱟᱞᱟᱣ ᱟᱠᱟᱱ ᱛᱟᱦᱮᱱᱟ ᱱᱚᱰᱮ ᱡᱚᱭᱫᱮᱵ ᱵᱷᱚᱵᱚᱱ᱾ ᱱᱚᱰᱮ ᱯᱨᱚᱛᱮᱠ ᱵᱚᱪᱷᱚᱨ ᱜᱮ ᱱᱚᱰᱮ ᱱᱮᱥᱱᱟᱞ ᱯᱨᱮᱥ ᱰᱮ ᱠᱚ ᱢᱟᱱᱟᱣ ᱜᱮᱭᱟ᱾ ᱟᱨ ᱱᱚᱰᱮ ᱦᱩᱰᱤᱧ ᱠᱷᱚᱱ ᱢᱟᱨᱟᱝ ᱫᱷᱟᱹᱵᱤᱡ ᱡᱟᱦᱟᱸ ᱛᱤᱱᱟᱹᱜ ᱯᱚᱛᱨᱚ ᱯᱚᱛᱨᱤᱠᱟ ᱱᱚᱰᱮ ᱰᱤᱥᱯᱞᱮ ᱦᱩᱭ ᱠᱟᱱ ᱛᱟᱦᱮᱱᱟ, ᱡᱚᱛᱚ ᱯᱟᱹᱨᱥᱤ ᱛᱮᱱᱟᱜ ᱨᱮ ᱱᱚᱰᱮ ᱰᱤᱥᱯᱞᱮ ᱦᱩᱭ ᱠᱟᱱ ᱛᱟᱦᱮᱱᱟ᱾ ᱳᱰᱤᱭᱟ, ᱤᱝᱞᱤᱥ, ᱦᱤᱱᱫᱤ, ᱢᱟᱨᱟᱴᱷᱤ, ᱵᱮᱝᱜᱚᱞᱤ, ᱡᱚᱛᱚ ᱯᱟᱹᱨᱥᱤ ᱛᱮᱱᱟᱜ ᱜᱮ᱾ ᱥᱟᱶᱛᱮ ᱟᱵᱚᱣᱟᱜ ᱥᱟᱱᱛᱟᱲ ᱯᱟᱹᱨᱥᱤ ᱛᱮᱱᱟᱜ ᱱᱚᱜᱼᱚᱭ ᱡᱮ ᱯᱮ ᱧᱮᱞ ᱫᱟᱲᱮᱭᱟᱜ ᱠᱟᱱᱟ ᱫᱤᱥᱚᱢ ᱵᱮᱣᱨᱟ ᱟᱨ ᱥᱟᱶᱛᱮ ᱯᱷᱟᱹᱜᱩᱱ ᱯᱚᱛᱨᱤᱠᱟ ᱦᱚᱸ᱾ ᱟᱨ ᱱᱚᱣᱟ ᱯᱨᱳᱜᱨᱟᱢ ᱨᱮ ᱢᱟᱨᱟᱝ ᱯᱮᱲᱟ ᱞᱮᱠᱟᱛᱮ ᱠᱤᱱ ᱛᱟᱦᱮᱸ ᱠᱟᱱᱟ ᱟᱵᱚ ᱳᱰᱤᱥᱟ ᱨᱤᱱᱤᱡ ᱱᱟᱣᱟ ᱨᱟᱡᱽᱡᱚᱯᱟᱞ ᱥᱨᱤᱡᱩᱠᱛᱚ ᱨᱚᱜᱷᱩᱵᱚᱨ ᱫᱟᱥ ᱛᱤᱠᱤᱱ᱾ ᱟᱨ ᱱᱚᱣᱟ ᱯᱨᱳᱜᱨᱟᱢ ᱟᱹᱰᱤ ᱱᱟᱯᱟᱭ ᱛᱮ ᱦᱩᱭᱱᱟ᱾ ᱟᱨ ᱱᱚᱣᱟ ᱯᱨᱳᱜᱨᱟᱢ ᱨᱮ ᱟᱭᱢᱟ ᱦᱚᱲ ᱦᱚᱸᱠᱚ ᱟᱣᱟᱨᱰ ᱠᱮᱫ ᱠᱚᱣᱟ᱾ ᱟᱨ ᱡᱟᱹᱥᱛᱤ ᱵᱟᱹᱞᱤᱧ ᱟᱴᱮᱱᱰ ᱞᱟ, ᱟᱴᱮᱱᱰ ᱵᱟᱲᱟ ᱠᱟᱛᱮ, ᱢᱟᱱᱮ, ᱧᱮᱞ ᱵᱟᱲᱟ ᱠᱟᱛᱮ ᱥᱚᱸᱜᱮ ᱛᱮᱜᱮᱞᱤᱧ ᱨᱩᱣᱟᱹᱲ ᱦᱮᱡ ᱮᱱᱟ᱾ ᱟᱨ ᱴᱷᱤᱠ ᱜᱮᱭᱟ ᱛᱚᱵᱮ, ᱟᱨᱦᱚᱸ ᱵᱚᱱ ᱧᱟᱯᱟᱢᱟ ᱱᱟᱣᱟ ᱢᱤᱱᱤ ᱵᱞᱚᱜ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ᱾